ᱩᱱᱤᱭ ᱢᱤᱛᱟᱹᱧ ᱠᱟᱱᱟ, ᱦᱟᱨ ᱜᱷᱟᱹᱲᱤᱡ ᱟᱢ ᱥᱟᱶᱨᱮᱧ ᱛᱟᱦᱮᱱᱟ᱾ ᱩᱥᱟᱹᱫ ᱢᱚᱱᱮ ᱟᱹᱰᱤ ᱟᱸᱴᱮ ᱫᱩᱞᱟᱹᱲ ᱫᱤᱧ ᱠᱟᱱᱟ᱾ ᱫᱩᱞᱟᱹᱲ ᱚᱱᱟ ᱫᱚ ᱵᱟᱝ ᱠᱟᱱᱟ, ᱡᱚ ᱡᱚᱛᱚ ᱦᱚᱲ ᱠᱚ ᱮᱦᱚᱵ ᱮᱫ ᱠᱟᱱ᱾ ᱫᱩᱞᱟᱹᱲ ᱫᱚ ᱚᱱᱟ ᱠᱟᱱᱟ, ᱡᱚ ᱡᱚᱛᱚ ᱦᱚᱲ ᱠᱚ ᱢᱩᱪᱟᱹᱫ ᱮᱫ ᱠᱟᱱ᱾ ᱯᱷᱟᱹᱜᱩᱱ ᱨᱮᱱᱟᱜ ᱦᱤᱸᱥᱤᱫ ᱦᱚᱭ ᱢᱚᱡᱽ ᱵᱟᱝ ᱛᱟᱦᱮᱸ ᱞᱮᱱᱟ, ᱪᱮᱫᱟᱜ ᱠᱤ ᱤᱧᱟᱹᱜ ᱡᱤᱣᱤ ᱚᱴᱟᱝ ᱱᱟ, ᱢᱮᱱᱠᱷᱟᱱ ᱩᱱᱤ ᱵᱟᱭ ᱧᱟᱢ ᱞᱮᱱᱟ᱾ ᱫᱩᱞᱟᱹᱲ ᱠᱷᱚᱱ ᱯᱷᱩᱨᱥᱟᱹᱛ ᱵᱟᱹᱧ ᱧᱟᱢ ᱞᱮᱫᱟ, ᱵᱟᱠᱷᱟᱡ ᱤᱧ ᱞᱟᱹᱭᱟᱢ ᱠᱮᱭᱟ ᱠᱤ ᱱᱟᱯᱷᱨᱟᱛ ᱪᱮᱫ ᱠᱟᱱᱟ᱾ ᱟᱢᱟᱜ ᱭᱟᱫ ᱦᱚᱸ ᱨᱮᱸᱜᱮᱡ ᱦᱚᱲᱟᱜ ᱱᱟᱦᱟᱪᱟᱨ ᱞᱮᱠᱟ ᱞᱟᱦᱟ ᱞᱟᱦᱟ ᱜᱮ ᱪᱟᱞᱟᱣ ᱤᱫᱤᱭᱮᱱᱟ᱾ ᱪᱟᱭ ᱞᱮᱠᱟᱧ ᱫᱩᱞᱟᱹᱲ ᱠᱟᱜ ᱢᱮᱭᱟ, ᱢᱤᱫ ᱵᱮᱲᱟ ᱵᱟᱹᱧ ᱧᱟᱢ ᱞᱮᱠᱷᱟᱡ ᱵᱚᱦᱚᱜ ᱦᱟᱹᱥᱩᱭᱤᱧᱟᱹ᱾ ᱟᱢ ᱪᱟᱞᱟᱣᱮᱱ ᱨᱮᱦᱚᱸ ᱪᱮᱫ ᱜᱮ ᱵᱟᱝ ᱵᱚᱫᱚᱞ ᱞᱮᱱᱟ᱾ ᱧᱩᱛᱟᱹᱛ ᱦᱚᱸ ᱦᱮᱡ ᱞᱮᱱ ᱜᱮᱭᱟ, ᱪᱟᱸᱫᱚ ᱦᱚᱸᱭ ᱧᱮᱞ ᱞᱮᱱ ᱜᱮᱭᱟ, ᱢᱮᱱᱠᱷᱟᱱ ᱢᱮᱫ ᱨᱮ ᱡᱟᱹᱯᱤᱫ ᱵᱟᱝ ᱦᱮᱡ ᱞᱮᱱᱟ᱾ ᱟᱭᱳ ᱞᱟᱹᱜᱤᱫ ᱤᱧ ᱪᱮᱫ ᱤᱧ ᱚᱞᱟ? ᱟᱭᱳ ᱠᱷᱩᱫ ᱟᱭᱟᱜ ᱢᱟᱭᱟᱝ ᱛᱮ ᱤᱧᱮ ᱚᱞ ᱟᱠᱟᱫᱤᱧᱟ᱾ ᱥᱩᱞᱩᱠ ᱨᱮᱱᱟᱜ ᱥᱟᱹᱜᱟᱹᱭ ᱫᱚ ᱠᱤᱥᱢᱚᱛ ᱛᱮ ᱵᱮᱱᱟᱜ ᱠᱟᱱᱟ, ᱵᱟᱠᱷᱟᱡ ᱧᱟᱯᱟᱢ ᱢᱟ ᱨᱳᱡᱽ ᱜᱮ ᱟᱭᱢᱟ ᱦᱚᱲ ᱥᱟᱶ ᱦᱩᱭᱩᱜ ᱠᱟᱱᱟ᱾ ᱫᱩᱞᱟᱹᱲ ᱫᱚ ᱞᱚᱞᱚ ᱪᱟᱭ ᱠᱟᱱᱟ ᱟᱨ ᱢᱚᱱᱮ ᱫᱚ ᱵᱤᱥᱠᱩᱴ, ᱡᱟᱹᱥᱛᱤ ᱜᱮᱢ ᱩᱱᱩᱢ ᱠᱷᱟᱡ ᱫᱚ ᱨᱟᱹᱯᱩᱫᱚᱜᱼᱟ᱾ ᱟᱭᱳ, ᱟᱢᱟᱜ ᱚᱱᱟ ᱰᱤᱵᱟᱹ ᱨᱮᱱᱟᱜ ᱚᱱᱟ ᱵᱟᱨ ᱴᱩᱠᱨᱟᱹ ᱯᱤᱴᱷᱟᱹ ᱫᱚ ᱵᱟᱝ ᱟᱹᱠᱷᱨᱤᱧᱚᱜ ᱠᱟᱱᱟ᱾ ᱟᱢ ᱰᱷᱮᱨ ᱫᱟᱢ ᱨᱮᱱᱟᱜ ᱦᱳᱴᱮᱞ ᱨᱮ ᱡᱚᱢ ᱠᱟᱛᱮ ᱨᱮᱸᱜᱮᱡ ᱵᱟᱝ ᱪᱟᱵᱟᱜ ᱠᱟᱱᱟ᱾ ᱢᱮᱫ ᱨᱮ ᱢᱮᱫ ᱫᱟᱜ, ᱠᱚᱲᱟᱢ ᱨᱮ ᱥᱮᱸᱜᱮᱞ ᱡᱩᱞᱩᱜ ᱠᱟᱱᱟ, ᱡᱟᱵ ᱩᱱᱤᱭᱟᱜ ᱯᱷᱳᱴᱳ ᱨᱮ ᱮᱴᱟᱜ ᱦᱚᱲ ᱥᱟᱶᱤᱧ ᱧᱮᱞᱮ ᱠᱟᱱᱟ᱾ ᱫᱩᱞᱟᱹᱲ ᱫᱚ ᱛᱤᱥ ᱦᱚᱸ ᱵᱟᱝ ᱪᱟᱵᱟᱜ ᱠᱟᱱᱟ, ᱢᱮᱱᱠᱷᱟᱱ ᱫᱩᱞᱟᱹᱲᱤᱭᱟᱹ ᱠᱚ ᱪᱟᱵᱟᱜ ᱠᱟᱱᱟ᱾ ᱤᱧᱟᱹᱜ ᱟᱹᱨᱥᱤ ᱤᱧ ᱠᱷᱚᱱ ᱵᱟᱹᱲᱛᱤ ᱫᱩᱞᱟᱹᱲ ᱫᱤᱧ ᱠᱟᱱᱟ᱾ ᱤᱧ ᱡᱚᱠᱷᱚᱱᱤᱧ ᱨᱟᱜ ᱠᱮᱫᱟ, ᱥᱟᱶᱨᱮ ᱟᱡ ᱦᱚᱸᱭ ᱨᱟᱜ ᱠᱮᱫᱟ᱾ ᱜᱷᱚᱢᱚᱸᱰ ᱟᱞᱚᱢ ᱩᱫᱩᱜᱟ ᱢᱤᱨᱩ, ᱡᱩᱞᱩᱜ ᱥᱮᱸᱜᱮᱞ ᱦᱚᱸ ᱛᱚᱨᱚᱡᱚᱜ ᱠᱟᱱᱟ᱾